ᱩᱱᱠᱤᱱ ᱫᱚ ᱱᱮ ᱜᱮᱠᱤᱱ ᱥᱤᱸᱫᱽᱨᱟᱹ ᱫᱷᱟᱱ ᱟᱠᱟᱱ ᱞᱮᱠᱟ, ᱠᱩᱲᱤᱭᱟᱜ ᱵᱚᱦᱚᱜ ᱨᱮᱫᱚ ᱡᱚᱨᱚᱝ ᱡᱚᱨᱚᱝ ᱥᱤᱸᱫᱩᱨ᱾ ᱟᱨ ᱱᱚᱝᱠᱟ ᱵᱟᱰᱟᱭᱚᱜ ᱠᱟᱱᱟ ᱡᱮ ᱩᱱᱠᱤᱱ ᱫᱚ ᱜᱚᱡᱚᱜ ᱞᱟᱦᱟᱨᱮ ᱟᱹᱠᱤᱱ ᱛᱮ ᱚᱸᱰᱮ ᱠᱤᱱ ᱵᱟᱯᱞᱟ ᱞᱮᱱᱟ, ᱟᱨ ᱚᱱᱟ ᱵᱟᱯᱞᱟ ᱨᱮᱭᱟᱜ ᱪᱤᱱᱦᱟᱹ ᱜᱮ ᱩᱱᱤ ᱠᱩᱲᱤᱭᱟᱜ ᱵᱚᱦᱚᱜ ᱨᱮ ᱢᱮᱱᱟᱜᱼᱟ, ᱩᱱᱤᱭᱟᱜ ᱦᱚᱨᱟᱥᱤ ᱨᱮ ᱥᱤᱸᱫᱩᱨ ᱫᱟᱜᱽ ᱫᱟᱜᱽ ᱢᱮᱱᱟᱜᱼᱟ᱾ ᱟᱨ ᱩᱱᱠᱤᱱ ᱫᱚ ᱵᱟᱱᱟᱨ ᱟᱠᱟ ᱰᱤᱭᱟᱹᱝ ᱟᱠᱟᱱᱟ ᱠᱤᱱ, ᱟᱨ ᱵᱟᱱᱟᱨ ᱠᱤᱱ ᱩᱱᱠᱤᱱᱟᱜ ᱡᱤᱱᱫᱜᱤ ᱚᱸᱰᱮ ᱜᱮ ᱢᱩᱪᱟᱹᱫ ᱟᱠᱟᱱ ᱛᱟᱹᱠᱤᱱᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱠᱷᱚᱱ ᱢᱤᱫ ᱱᱟᱣᱟᱱᱟᱜ ᱠᱷᱚᱵᱚᱨ ᱤᱫᱤ ᱠᱟᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱛᱮᱦᱮᱧ ᱫᱚ ᱢᱤᱫᱴᱟᱝ ᱫᱩᱠ ᱨᱮᱭᱟᱜ ᱠᱷᱚᱵᱚᱨ ᱞᱟᱹᱭ ᱛᱮᱜᱮᱧ ᱦᱮᱡ ᱟᱠᱟᱱᱟ᱾ ᱢᱮᱱᱟᱠᱚ, ᱡᱟᱦᱟᱸᱭ ᱫᱩᱞᱟᱹᱲ ᱫᱩᱞᱟᱹᱲᱤᱭᱟᱹ ᱜᱮ ᱡᱩᱫᱤ ᱢᱤᱞᱣᱟᱹ ᱫᱩᱞᱟᱹᱲ ᱨᱮᱭᱟᱜ ᱛᱚᱱᱚᱞ ᱛᱮᱠᱤᱱ ᱛᱚᱞ ᱢᱤᱫᱚᱜᱼᱟ, ᱮᱸᱰᱮᱠᱷᱟᱱ ᱩᱱᱠᱤᱱ ᱟᱹᱠᱤᱱᱟᱜ ᱫᱩᱞᱟᱹᱲ ᱞᱟᱹᱜᱤᱫ ᱛᱮ ᱡᱚᱱᱚᱢ ᱡᱚᱱᱚᱢ ᱠᱷᱚᱱᱟᱜ ᱮᱭᱟᱭ ᱡᱚᱱᱚᱢ ᱦᱟᱹᱵᱤᱡ ᱥᱟᱶ ᱥᱟᱶ ᱛᱟᱦᱮᱱ ᱨᱮᱭᱟᱜ ᱠᱤᱨᱭᱟᱹ ᱠᱤᱱ ᱡᱚᱢᱟ᱾ ᱛᱚᱵᱮ ᱚᱱᱠᱟ ᱞᱮᱠᱟᱜᱮ ᱱᱩᱠᱤᱱ ᱫᱩᱞᱟᱹᱲ ᱫᱩᱞᱟᱹᱲᱤᱭᱟᱹ ᱦᱚᱸ ᱟᱹᱠᱤᱱᱟᱜ ᱫᱩᱞᱟᱹᱲ ᱥᱟᱹᱨᱤᱜᱼᱟ ᱢᱮᱱᱛᱮ ᱡᱚᱱᱚᱢ ᱡᱚᱱᱚᱢ ᱠᱷᱚᱱᱟᱜ ᱥᱟᱛ ᱡᱚᱱᱚᱢ ᱦᱟᱹᱵᱤᱡ ᱥᱟᱶ ᱥᱟᱶ ᱛᱟᱦᱮᱱ ᱨᱮᱭᱟᱜ ᱠᱤᱨᱭᱟᱹ ᱢᱟᱠᱤᱱ ᱡᱚᱢ ᱞᱮᱫ ᱛᱟᱦᱮᱱ ᱨᱮᱦᱚᱸ, ᱚᱱᱟ ᱫᱩᱞᱟᱹᱲ ᱨᱮ ᱪᱮᱫ ᱪᱚ ᱪᱤᱠᱟᱹᱭᱮᱱ, ᱩᱱᱠᱤᱱᱟᱜ ᱚᱱᱟ ᱫᱩᱞᱟᱹᱲ ᱠᱟᱹᱦᱱᱤ ᱚᱸᱰᱮ ᱜᱮᱠᱤᱱ ᱢᱩᱪᱟᱹᱫ ᱜᱚᱫ ᱠᱟᱫᱟ᱾ ᱡᱮ ᱩᱱᱠᱤᱱ ᱫᱚ ᱢᱤᱫᱴᱟᱝ ᱫᱟᱨᱮ ᱨᱮ ᱢᱤᱫᱴᱟᱝ ᱵᱟᱵᱮᱨ ᱛᱮ ᱵᱟᱱᱟᱨ ᱡᱩᱨᱤ ᱛᱮ ᱩᱱᱠᱤᱱ ᱫᱚᱠᱤᱱ ᱯᱟᱹᱥᱤ ᱜᱚᱡ ᱮᱱᱟ᱾ ᱟᱨ ᱱᱚᱣᱟ ᱠᱷᱚᱵᱚᱨ ᱫᱚ ᱠᱟᱱᱟ ᱡᱷᱟᱲᱠᱷᱚᱸᱰ ᱜᱤᱨᱤᱰᱤ ᱡᱮᱞᱟ ᱨᱮᱱᱟᱜ ᱯᱮᱴᱟᱨ ᱛᱷᱟᱱᱟ ᱪᱷᱮᱛᱨᱚ ᱚᱱᱛᱚᱨ ᱨᱮᱭᱟᱜ ᱠᱩᱸᱰᱠᱚ ᱟᱛᱳ ᱨᱮᱭᱟᱜ ᱜᱷᱟᱴᱱᱟ ᱠᱟᱱᱟ᱾ ᱟᱨ ᱱᱤᱭᱟᱹ ᱦᱚᱸᱠᱚ ᱞᱟᱹᱭ ᱠᱮᱫᱟ ᱡᱮ ᱩᱱᱤ ᱨᱟᱱᱤ ᱠᱩᱢᱟᱨᱤ ᱫᱚ ᱡᱟᱶᱟᱭ ᱠᱩᱲᱤ ᱠᱟᱱᱟᱭ᱾ ᱟᱨ ᱩᱱᱤ ᱫᱚ ᱠᱟᱸᱫᱣᱟᱨᱟ ᱟᱛᱳ ᱨᱮ ᱠᱚ ᱡᱟᱶᱟᱭ ᱟᱠᱟᱫᱮ ᱛᱟᱦᱮᱱᱟ᱾ ᱟᱨ ᱩᱱᱤ ᱠᱩᱲᱤ ᱫᱚ ᱢᱚᱝᱜᱚᱞ ᱦᱤᱞᱳᱜ ᱜᱮ ᱡᱟᱶᱟᱭ ᱚᱲᱟᱜ ᱠᱷᱚᱱ ᱟᱠᱚ ᱚᱲᱟᱜ ᱛᱮᱭ ᱦᱮᱡ ᱟᱠᱟᱱ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱩᱱᱠᱤᱱ ᱵᱟᱱᱟᱨ ᱫᱩᱞᱟᱹᱲ ᱫᱩᱞᱟᱹᱲᱤᱭᱟᱹᱣᱟᱜ ᱱᱚᱣᱟ ᱫᱩᱞᱟᱹᱲ ᱨᱮᱭᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱ ᱛᱟᱹᱠᱤᱱᱟ᱾ ᱯᱟᱨᱚᱢᱮᱱ ᱥᱩᱠᱩᱨᱵᱟᱨ ᱦᱤᱞᱳᱜ ᱥᱮᱛᱟᱜ ᱨᱮ ᱡᱚᱠᱷᱚᱱ ᱩᱱᱠᱤᱱ ᱢᱤᱫᱴᱟᱝ ᱫᱟᱨᱮ ᱨᱮ ᱡᱩᱨᱤ ᱛᱮ ᱟᱠᱟᱣ ᱟᱠᱟᱱ ᱠᱚ ᱧᱟᱢ ᱠᱮᱫ ᱠᱤᱱᱟᱹ, ᱮᱸᱰᱮᱠᱷᱟᱱ ᱚᱱᱟ ᱜᱚᱴᱟ ᱯᱟᱲᱟ ᱜᱮ ᱟᱹᱰᱤ ᱟᱸᱴ ᱪᱟᱣ ᱢᱟᱨᱟᱣᱱᱟ᱾ ᱟᱨ ᱱᱚᱣᱟ ᱠᱷᱚᱵᱚᱨ ᱜᱚᱴᱟ ᱜᱮ ᱟᱹᱰᱤ ᱟᱸᱴ ᱯᱟᱥᱱᱟᱣ ᱮᱱᱟ᱾ ᱟᱨ ᱯᱟᱥᱱᱟᱣ ᱮᱱ ᱠᱷᱟᱱ ᱚᱸᱰᱮ ᱟᱹᱰᱤ ᱰᱷᱮᱨ ᱦᱚᱲ ᱚᱸᱰᱮ ᱫᱩᱨᱩᱝ ᱫᱩᱨᱩᱝ ᱠᱚ ᱡᱟᱨᱣᱟᱭᱮᱱᱟ᱾ ᱟᱨ ᱡᱟᱨᱣᱟᱭᱮᱱ ᱠᱷᱟᱱ ᱠᱚ ᱩᱱᱠᱤᱱ ᱠᱚ ᱧᱮᱞ ᱠᱮᱫ ᱠᱤᱱᱟᱹ᱾ ᱩᱱᱠᱤᱱ ᱫᱚ ᱱᱮ ᱜᱮᱠᱤᱱ ᱥᱤᱸᱫᱽᱨᱟᱹ ᱫᱷᱟᱱ ᱟᱠᱟᱱ ᱞᱮᱠᱟ, ᱠᱩᱲᱤᱭᱟᱜ ᱵᱚᱦᱚᱜ ᱨᱮᱫᱚ ᱡᱚᱨᱚᱝ ᱡᱚᱨᱚᱝ ᱥᱤᱸᱫᱩᱨ᱾ ᱟᱨ ᱧᱮᱞᱛᱮ ᱱᱚᱝᱠᱟ ᱵᱟᱰᱟᱭᱚᱜ ᱠᱟᱱᱟ ᱡᱮ ᱩᱱᱠᱤᱱ ᱫᱚ ᱜᱚᱡᱚᱜ ᱞᱟᱦᱟᱨᱮ ᱟᱹᱠᱤᱱ ᱛᱮ ᱚᱸᱰᱮ ᱠᱤᱱ ᱵᱟᱯᱞᱟ ᱞᱮᱱᱟ᱾ ᱟᱨ ᱚᱱᱟ ᱵᱟᱯᱞᱟ ᱨᱮᱭᱟᱜ ᱪᱤᱱᱦᱟᱹ ᱜᱮ ᱩᱱᱤ ᱠᱩᱲᱤᱭᱟᱜ ᱵᱚᱦᱚᱜ ᱨᱮ ᱢᱮᱱᱟᱜᱼᱟ, ᱩᱱᱤᱭᱟᱜ ᱦᱚᱨᱟᱥᱤ ᱨᱮ ᱥᱤᱸᱫᱩᱨ ᱫᱟᱜᱽ ᱫᱟᱜᱽ ᱢᱮᱱᱟᱜᱼᱟ᱾ ᱟᱨ ᱩᱱᱠᱤᱱ ᱫᱚ ᱵᱟᱱᱟᱨ ᱚᱸᱰᱮ ᱠᱤᱱ ᱟᱠᱟᱣ ᱟᱠᱟᱱᱟ, ᱟᱠᱟ ᱰᱤᱭᱟᱹᱝ ᱟᱠᱟᱱᱟ ᱠᱤᱱ, ᱟᱨ ᱵᱟᱱᱟᱨ ᱠᱤᱱ ᱩᱱᱠᱤᱱᱟᱜ ᱡᱤᱱᱫᱜᱤ ᱚᱸᱰᱮ ᱜᱮ ᱢᱩᱪᱟᱹᱫ ᱟᱠᱟᱱ ᱛᱟᱹᱠᱤᱱᱟ᱾ ᱛᱚᱵᱮ ᱠᱷᱟᱱ ᱩᱱᱠᱩ ᱡᱟᱨᱣᱟ ᱟᱠᱟᱱ ᱦᱚᱲ ᱩᱱᱠᱤᱱ ᱠᱩᱲᱤ ᱟᱨ ᱠᱚᱲᱟ ᱱᱚᱝᱠᱟ ᱞᱮᱠᱟ ᱠᱚ ᱯᱟᱪᱷᱱᱟᱣ ᱠᱮᱫ ᱠᱤᱱᱟᱹ ᱡᱮ ᱩᱱᱤ ᱠᱚᱲᱟ ᱫᱚ 25 ᱵᱚᱪᱷᱚᱨ ᱨᱤᱱᱤᱡ ᱤᱢᱟᱢᱩᱞ ᱦᱟᱸᱥᱫᱟᱜ ᱧᱩᱛᱩᱢ ᱛᱮᱠᱚ ᱯᱟᱪᱷᱱᱟᱣ ᱠᱮᱫᱮᱭᱟ ᱟᱨ ᱩᱱᱤ ᱠᱩᱲᱤ ᱫᱚ 23 ᱵᱚᱪᱷᱚᱨ ᱨᱤᱱᱤᱡ ᱨᱟᱱᱤ ᱠᱩᱢᱟᱨᱤ ᱢᱮᱱᱛᱮᱠᱚ ᱯᱟᱪᱷᱱᱟᱣ ᱠᱮᱫᱮᱭᱟ᱾ ᱟᱨ ᱵᱟᱝᱢᱟ ᱚᱸᱰᱮ ᱵᱟᱰᱟᱭᱮᱱᱟ ᱩᱱᱤ ᱠᱩᱲᱤ ᱫᱚ ᱡᱟᱶᱟᱭ ᱠᱩᱲᱤᱭ ᱛᱟᱦᱮᱸ ᱠᱟᱱᱟ᱾ ᱩᱱᱤ ᱫᱚ ᱠᱟᱸᱫᱣᱟᱨᱟ ᱟᱛᱳ ᱨᱮᱠᱚ ᱡᱟᱶᱟᱭ ᱠᱟᱫᱮ ᱛᱟᱦᱮᱱᱟ᱾ ᱟᱨ ᱩᱱᱤ ᱠᱩᱲᱤ ᱡᱟᱶᱟᱭ ᱴᱷᱮᱱ ᱠᱷᱚᱱ ᱦᱮᱡ ᱠᱟᱛᱮ ᱱᱚᱰᱮ ᱱᱩᱠᱤᱱ ᱠᱤᱱ ᱧᱟᱯᱟᱢ ᱱᱟ᱾ ᱟᱨ ᱩᱱᱠᱤᱱ ᱟᱹᱠᱤᱱᱟᱜ ᱫᱩᱞᱟᱹᱲ ᱠᱟᱠᱷᱟᱱ ᱛᱮ ᱱᱚᱝᱠᱟ ᱵᱟᱱᱟᱨ ᱦᱚᱲ ᱡᱩᱨᱤ ᱛᱮ ᱢᱤᱫᱴᱟᱝ ᱫᱟᱨᱮ ᱨᱮ ᱢᱤᱫᱴᱟᱝ ᱵᱟᱵᱮᱨ ᱛᱮ ᱵᱟᱱᱟᱨ ᱡᱩᱨᱤ ᱛᱮᱠᱤᱱ ᱯᱟᱹᱥᱤ ᱜᱚᱡ ᱟᱠᱟᱱᱟ᱾ ᱛᱚᱵᱮ ᱠᱷᱟᱱ ᱱᱚᱣᱟ ᱠᱚ ᱵᱟᱠᱷᱨᱟ ᱛᱮ ᱩᱱᱤ ᱠᱩᱲᱤ ᱟᱡ ᱫᱟᱫᱟ, ᱚᱠᱚᱭ ᱫᱚ ᱨᱟᱱᱤ ᱠᱩᱢᱟᱨᱤ ᱟᱡ ᱫᱟᱫᱟ, ᱪᱮᱫ ᱠᱚ ᱠᱟᱛᱷᱟᱭ ᱞᱟᱹᱭ ᱟᱠᱟᱫᱟ, ᱪᱮᱫ ᱠᱚ ᱵᱮᱭᱟᱱᱮ ᱮᱢ ᱟᱠᱟᱫᱟ, ᱱᱚᱣᱟ ᱩᱱᱤᱭᱟᱜ ᱵᱚᱱ ᱟᱸᱡᱚᱢ ᱞᱮᱜᱮ᱾ ᱟᱨᱦᱚᱸ ᱤᱱᱟᱹ ᱵᱟᱫ ᱟᱵᱚ ᱱᱚᱣᱟ ᱠᱚ ᱵᱟᱠᱷᱨᱟ ᱛᱮ ᱵᱤᱥᱛᱟᱨ ᱛᱮᱵᱚᱱ ᱪᱟᱨᱪᱟᱭᱟ᱾ आप कौन है लड़के का? भाई। क्या मामला था, कैसे घटना हुआ? तो प्यार का मामला था। अच्छा। मतलब आज हुआ सुबह। कब आया था वो लड़का, कब आया था यहाँ? लड़का आज आया। सुबह कितना बजे का घटना होगा? 5 बजे का। सुबह 5 बजे। यहाँ कितने दिन से मायके में थी आपकी बहन? तो मंगलवार को आई थी। अच्छा। ससुराल कहाँ है? कदवारा। कदवारा। कटवारा। कदवारा, कदवारा। कदवारा कहाँ पर है? प्रखंड? कदवारा कहाँ है? कदवारा मनियारी तरफ। मनियारी के बगल में। घर से कितना दूर में लोग आत्महत्या किया था? ज़्यादा दूर में नहीं, करीब होगा, हाँ, 500 मीटर होगा। कौन जगह था, नाम क्या है जगह का, जहाँ ये लोग का? हम लोग टुंगरी बोलते हैं। टुंगरी में। ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱩᱱᱤ ᱨᱟᱱᱤ ᱠᱩᱢᱟᱨᱤ ᱟᱡ ᱫᱟᱫᱟᱣᱟᱜ ᱵᱮᱭᱟᱱ ᱯᱮ ᱟᱸᱡᱚᱢ ᱠᱮᱫᱟ᱾ ᱟᱨ ᱩᱱᱤᱭᱟᱜ ᱵᱮᱭᱟᱱ ᱟᱸᱡᱚᱢ ᱠᱟᱛᱮ ᱟᱯᱮ ᱟᱹᱰᱤ ᱠᱤᱪᱷᱩ ᱯᱮ ᱵᱩᱡᱷᱟᱹᱣ ᱠᱮᱫ ᱜᱮᱭᱟ᱾ ᱛᱚᱵᱮ ᱠᱷᱟᱱ ᱟᱵᱚ ᱱᱚᱣᱟ ᱠᱚ ᱵᱟᱠᱷᱨᱟ ᱛᱮ ᱵᱤᱥᱛᱟᱨ ᱛᱮᱵᱚᱱ ᱪᱟᱨᱪᱟᱭᱟ ᱡᱮ ᱚᱠᱚᱭ ᱫᱚ ᱩᱱᱤ ᱤᱢᱟᱢᱩᱞ ᱦᱟᱸᱥᱫᱟ ᱟᱨ ᱨᱟᱱᱤ ᱠᱩᱢᱟᱨᱤᱭᱟᱜ ᱱᱚᱣᱟ ᱫᱩᱞᱟᱹᱲ ᱨᱮᱭᱟᱜ ᱠᱟᱹᱦᱱᱤ, ᱱᱚᱣᱟ ᱫᱚ ᱟᱹᱰᱤ ᱯᱟᱹᱦᱤᱞ ᱠᱷᱚᱱ ᱱᱩᱠᱤᱱᱟᱜ ᱫᱩᱞᱟᱹᱲ ᱨᱮᱭᱟᱜ ᱠᱟᱹᱦᱱᱤ ᱫᱚ ᱪᱟᱞᱟᱜ ᱠᱟᱱ ᱛᱟᱹᱠᱤᱱ ᱛᱟᱦᱮᱱᱟ᱾ ᱟᱨ ᱱᱩᱠᱤᱱ ᱩᱠᱩ ᱩᱠᱩ ᱱᱚᱣᱟ ᱢᱤᱞᱣᱟᱹ ᱫᱩᱞᱟᱹᱲ ᱨᱮᱭᱟᱜ ᱥᱟᱹᱜᱟᱹᱭ ᱨᱮᱠᱤᱱ ᱛᱚᱞ ᱢᱤᱫ ᱟᱠᱟᱱ ᱛᱟᱦᱮᱱᱟ ᱟᱨ ᱱᱚᱣᱟ ᱩᱠᱩ ᱩᱠᱩ ᱫᱩᱞᱟᱹᱲ ᱱᱩᱠᱤᱱ ᱫᱚ ᱪᱟᱞᱟᱜ ᱠᱟᱱ ᱛᱟᱹᱠᱤᱱ ᱛᱟᱦᱮᱱᱟ᱾ ᱢᱮᱱᱠᱷᱟᱱ ᱚᱱᱟ ᱵᱤᱪ ᱨᱮᱜᱮ ᱚᱠᱚᱭ ᱫᱚ ᱱᱩᱭ ᱨᱟᱱᱤ ᱠᱩᱢᱟᱨᱤ, ᱱᱩᱭ ᱫᱚ ᱠᱟᱫᱣᱟᱨᱟ ᱟᱛᱳ ᱨᱮᱠᱚ ᱡᱟᱶᱟᱭ ᱤᱫᱤ ᱠᱟᱱᱟ᱾ ᱟᱨ ᱱᱩᱭ ᱠᱚ ᱡᱟᱶᱟᱭ ᱠᱮᱫᱮ ᱠᱷᱟᱱ, ᱛᱚᱵᱮ ᱠᱷᱟᱱ ᱱᱩᱠᱤᱱ ᱫᱚ ᱮᱱ ᱨᱮᱦᱚᱸ, ᱡᱟᱶᱟᱭ ᱠᱮᱫᱮ ᱨᱮᱦᱚᱸ ᱱᱩᱠᱤᱱᱟᱜ ᱚᱠᱟ ᱫᱩᱞᱟᱹᱲ ᱥᱟᱹᱜᱟᱹᱭ ᱩᱠᱩ ᱩᱠᱩ ᱧᱟᱯᱟᱢ, ᱱᱚᱣᱟ ᱫᱚ ᱡᱟᱹᱨᱤ ᱜᱮ ᱛᱟᱦᱮᱸ ᱤᱫᱤᱭᱮᱱ ᱛᱟᱹᱠᱤᱱᱟ᱾ ᱟᱨ ᱛᱤᱱᱨᱮ ᱩᱱᱤ ᱠᱩᱲᱤ ᱱᱚᱰᱮ ᱟᱠᱚ ᱚᱲᱟᱜ ᱮ ᱦᱤᱡᱩᱜᱼᱟ, ᱩᱱ ᱡᱚᱠᱷᱟᱱ ᱩᱱᱠᱤᱱ ᱫᱚ ᱩᱠᱩ ᱩᱠᱩ ᱱᱩᱠᱤᱱ ᱠᱤᱱ ᱧᱟᱯᱟᱢᱚᱜ ᱠᱟᱱ ᱛᱟᱦᱮᱸ ᱜᱮᱭᱟ ᱟᱨ ᱱᱩᱠᱤᱱᱟᱜ ᱫᱩᱞᱟᱹᱲ ᱫᱚ ᱪᱟᱞᱟᱜ ᱠᱟᱱ ᱛᱟᱦᱮᱸ ᱜᱮᱭᱟ᱾ ᱢᱮᱱᱠᱷᱟᱱ ᱱᱩᱠᱤᱱᱟᱜ ᱫᱩᱞᱟᱹᱲ ᱵᱟᱝ ᱥᱟᱹᱨᱤᱭᱟᱜ ᱠᱤᱱ ᱧᱮᱞ ᱠᱮᱫ ᱠᱷᱟᱱ, ᱮᱸᱰᱮᱠᱷᱟᱱ ᱚᱠᱟ ᱫᱚ ᱱᱩᱭ ᱨᱟᱱᱤ ᱠᱩᱢᱟᱨᱤ ᱢᱚᱝᱜᱚᱞ ᱦᱤᱞᱳᱜ ᱩᱱᱤ ᱡᱟᱶᱟᱭ ᱚᱲᱟᱜ ᱠᱷᱚᱱ ᱟᱠᱚ ᱚᱲᱟᱜ ᱮ ᱦᱮᱡ ᱮᱱᱟ ᱟᱨ ᱱᱩᱭ ᱠᱚᱲᱟ ᱛᱟᱹᱠᱤᱱ ᱠᱤᱱ ᱧᱟᱯᱟᱢ ᱮᱱᱟ᱾ ᱟᱨ ᱧᱟᱯᱟᱢᱮᱱ ᱠᱷᱟᱡ ᱱᱩᱠᱤᱱᱟᱜ ᱫᱩᱞᱟᱹᱲ ᱫᱩᱯᱞᱟᱹᱲ ᱛᱟᱞᱟᱛᱮ ᱪᱮᱫ ᱪᱚ ᱩᱱᱠᱤᱱᱟᱜ ᱢᱚᱱᱮᱨᱮ ᱦᱩᱫᱤᱥ ᱡᱟᱱᱟᱢᱮᱱ ᱪᱮᱫ ᱪᱚ ᱵᱟᱝ, ᱟᱨ ᱥᱮ ᱪᱮᱫ ᱪᱚ ᱪᱤᱠᱟᱹᱭᱮᱱ, ᱱᱩᱠᱤᱱ ᱫᱚ ᱚᱱᱮ ᱢᱤᱫᱴᱟᱝ ᱫᱟᱨᱮ ᱨᱮ ᱵᱟᱱᱟᱨ ᱢᱤᱫᱴᱟᱝ ᱵᱟᱵᱮᱨ ᱛᱮᱜᱮ ᱵᱟᱱᱟᱨ ᱠᱤᱱ ᱯᱟᱹᱥᱤ ᱜᱚᱡ ᱮᱱᱟ᱾ ᱟᱨ ᱚᱸᱰᱮ ᱜᱮ ᱱᱩᱠᱤᱱᱟᱜ ᱫᱩᱞᱟᱹᱲ ᱨᱮᱭᱟᱜ ᱱᱚᱣᱟ ᱠᱟᱹᱦᱱᱤ ᱫᱚ ᱱᱚᱰᱮ ᱜᱮᱠᱤᱱ ᱢᱩᱪᱟᱹᱫ ᱜᱚᱫ ᱠᱟᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧᱟᱜ ᱠᱷᱚᱵᱚᱨ ᱫᱚ ᱱᱮᱜᱼᱮ ᱱᱤᱭᱟᱹ ᱜᱮ ᱛᱟᱦᱮᱸ ᱠᱟᱱᱟ᱾ ᱟᱫᱚ ᱱᱚᱣᱟ ᱠᱷᱚᱵᱚᱨ ᱟᱸᱡᱚᱢ ᱠᱟᱛᱮ ᱟᱯᱮᱭᱟᱜ ᱢᱚᱱᱮ ᱨᱮ, ᱟᱯᱮᱭᱟᱜ ᱦᱩᱫᱤᱥ ᱨᱮ ᱪᱮᱫ ᱠᱚ ᱠᱟᱛᱷᱟ ᱡᱟᱱᱟᱢᱚᱜ ᱠᱟᱱᱟ, ᱚᱱᱟ ᱠᱟᱛᱷᱟ ᱟᱯᱮ ᱠᱚᱢᱮᱱᱴ ᱵᱚᱠᱥ ᱨᱮᱯᱮ ᱠᱚᱢᱮᱱᱴ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚ ᱱᱮᱰᱮ ᱱᱤᱱᱟᱹᱜ ᱦᱟᱹᱵᱤᱡ ᱜᱮ ᱛᱟᱦᱮᱸ ᱠᱟᱱᱟ, ᱱᱮᱰᱮ ᱜᱮ ᱤᱧ ᱢᱩᱪᱟᱹᱫ ᱠᱟᱜ ᱠᱟᱱᱟ᱾ ᱟᱫᱚ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱡᱩᱫᱤ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱟᱨᱦᱚᱸ ᱱᱟᱣᱟᱱᱟᱜ ᱠᱷᱚᱵᱚᱨ ᱞᱟᱹᱭᱛᱮ ᱟᱨᱦᱚᱸ ᱟᱹᱰᱤ ᱩᱥᱟᱹᱨᱟ ᱜᱮᱵᱚᱱ ᱧᱟᱯᱟᱢᱚᱜ ᱠᱟᱱᱟ᱾ ᱢᱟ ᱛᱮᱦᱮᱧ ᱫᱚ ᱤᱱᱟᱹᱜ ᱜᱮ, ᱥᱟᱱᱟᱢ ᱠᱚ ᱤᱧ ᱯᱟᱦᱴᱟ ᱥᱮᱱ ᱠᱷᱚᱱ ᱢᱩᱪᱟᱹᱫ ᱨᱮ ᱡᱚᱦᱟᱨ᱾